ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱟᱞᱮ ᱵᱷᱟᱜᱽ ᱦᱚᱪᱚᱣᱟᱜᱼᱟ, ᱵᱟᱞᱮ ᱵᱷᱟᱜᱽ ᱦᱚᱪᱚᱣᱟᱜᱼᱟ᱾ ᱴᱚᱞᱟ ᱦᱟᱹᱴᱤᱧ ᱞᱟᱹᱜᱤᱫ ᱛᱚᱦᱥᱤᱞᱫᱟᱨᱟᱜ ᱥᱚᱲᱚᱡᱚᱱᱛᱨᱚ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱡᱚᱭᱛᱟᱲᱟ ᱵᱚᱱᱚᱛ ᱨᱮ ᱢᱮᱱᱟᱜ ᱡᱟᱢᱫᱟ ᱟᱹᱛᱩ᱾ ᱱᱚᱣᱟ ᱴᱚᱞᱟ ᱨᱮᱫᱚ 65 ᱜᱷᱟᱨᱚᱸᱡᱽ ᱢᱮᱱᱟᱜ ᱠᱚᱣᱟ᱾ ᱢᱟᱹᱡᱷᱤ ᱵᱟᱵᱟ ᱵᱟᱞᱤᱭᱟ ᱦᱮᱢᱵᱨᱚᱢᱟᱜ ᱞᱟᱹᱭ ᱞᱮᱠᱟᱛᱮ, ᱱᱚᱣᱟ ᱟᱹᱛᱩ ᱨᱮᱫᱚ 300 ᱵᱚᱨᱥᱚ ᱢᱟᱲᱟᱝ ᱠᱷᱚᱱ ᱚᱲᱟᱜ ᱫᱩᱣᱟᱹᱨ ᱠᱟᱛᱮ ᱢᱮᱱᱟᱜ ᱟᱹᱜᱩ ᱠᱚᱣᱟ ᱟᱹᱫᱤᱵᱟᱹᱥᱤ ᱠᱚ᱾ ᱱᱚᱣᱟ ᱴᱚᱞᱟ ᱥᱩᱨ ᱨᱮ ᱮᱴᱟᱜ ᱜᱟᱛᱟᱠ ᱨᱤᱱ ᱥᱩᱸᱰᱤ ᱡᱟᱹᱛᱤ ᱨᱤᱱ ᱦᱚᱲ ᱵᱟᱨ ᱯᱮ ᱥᱮᱨᱢᱟ ᱢᱟᱲᱟᱝ ᱠᱷᱚᱱ ᱢᱮᱱᱟᱜ ᱠᱚᱣᱟ᱾ ᱱᱤᱛᱚᱜ ᱱᱩᱠᱩ ᱥᱩᱸᱰᱤ ᱦᱚᱲ ᱡᱳᱨ ᱡᱚᱵᱚᱨᱫᱚᱥᱛ ᱡᱟᱢᱫᱟ ᱟᱹᱛᱩ ᱨᱮᱱᱟᱜ ᱦᱟᱥᱟ ᱦᱟᱛᱟᱣ ᱨᱮᱭᱟᱜ ᱠᱚ ᱥᱚᱲᱚᱡᱚᱱᱛᱨᱚᱭᱮᱫᱼᱟ᱾ ᱢᱮᱱᱠᱷᱟᱱ 1995 ᱢᱚᱥᱤᱦᱟ ᱨᱮᱱᱟᱜ ᱥᱚᱨᱠᱟᱨ ᱵᱤᱵᱷᱟᱡᱚᱱ ᱱᱤᱭᱚᱢ ᱛᱟᱦᱮᱸ ᱠᱟᱱᱟ᱾ ᱚᱱᱟ ᱠᱚ ᱵᱟᱲᱟᱭ ᱧᱟᱢ ᱠᱟᱛᱮ ᱡᱟᱢᱫᱟ ᱟᱹᱛᱩ ᱨᱤᱱ ᱦᱚᱲ ᱢᱤᱫ ᱫᱟᱹᱵᱤ ᱥᱟᱠᱟᱢ ᱠᱚᱞᱮᱠᱴᱚᱨ ᱠᱚ ᱮᱢᱟᱫᱮ ᱛᱟᱦᱮᱸᱫ ᱡᱮ ᱟᱞᱚ ᱦᱟᱹᱴᱤᱧᱚᱜᱼᱟ ᱢᱮᱱᱛᱮ᱾ ᱤᱠᱷᱟᱹᱱ ᱚᱱᱟ ᱛᱟᱭᱚᱢ ᱥᱚᱨᱠᱟᱨ ᱟᱹᱫᱤᱵᱟᱹᱥᱤᱭᱟᱜ ᱡᱩᱢᱤᱫ ᱨᱟᱹᱯᱩᱫ ᱠᱷᱟᱹᱛᱤᱨ ᱦᱟᱱᱟ ᱱᱟᱣᱟ ᱡᱳᱡᱚᱱᱟ ᱵᱮᱱᱟᱣ ᱠᱮᱜᱼᱟᱭ᱾ ᱟᱨ ᱪᱟᱞᱟᱣᱮᱱ 30/12/2022 ᱦᱤᱞᱳᱜ ᱚᱠᱚᱭ ᱦᱚᱸ ᱟᱹᱛᱩ ᱨᱤᱱ ᱦᱚᱲ ᱵᱟᱝ ᱵᱟᱲᱟᱭ ᱦᱚᱪᱚ ᱠᱟᱛᱮ ᱫᱩᱯᱲᱩᱵ ᱮ ᱫᱚᱦᱚ ᱞᱮᱜᱼᱟ᱾ ᱚᱱᱟ ᱠᱚ ᱵᱟᱲᱟᱭ ᱧᱟᱢ ᱠᱮᱫ ᱠᱷᱟᱱ ᱟᱹᱛᱩ ᱦᱚᱲ ᱟᱨᱦᱚᱸ ᱵᱟᱝ ᱦᱟᱹᱴᱤᱧᱚᱜᱼᱟ ᱢᱮᱱᱛᱮ ᱠᱚᱞᱮᱠᱴᱚᱨ, ᱥᱚᱵ ᱠᱚᱞᱮᱠᱴᱚᱨ, ᱛᱚᱦᱥᱤᱞᱫᱟᱨ ᱴᱷᱮᱱ ᱫᱟᱹᱵᱤ ᱠᱚ ᱥᱚᱫᱚᱨ ᱞᱮᱜᱼᱟ᱾ ᱮᱱᱛᱮ ᱨᱮᱦᱚᱸ 31/1/2023 ᱦᱤᱞᱳᱜ ᱫᱚᱥᱨᱟ ᱢᱤᱴᱤᱝ ᱠᱚ ᱫᱚᱦᱚ ᱞᱮᱜᱼᱟ ᱟᱨ ᱵᱟᱝ ᱦᱟᱹᱴᱤᱧᱚᱜᱼᱟ ᱢᱮᱱᱛᱮ ᱠᱮᱴᱮᱡ ᱥᱟᱺᱦᱤᱡ ᱠᱚ ᱞᱟᱹᱭ ᱞᱮᱫ ᱛᱟᱦᱮᱸᱫ᱾ ᱛᱚᱦᱥᱤᱞᱫᱟᱨ ᱫᱚ ᱟᱹᱛᱩ ᱦᱚᱲᱟᱜ ᱠᱟᱛᱷᱟ ᱵᱟᱝ ᱟᱸᱡᱚᱢ ᱠᱟᱛᱮ ᱦᱟᱥᱟ ᱦᱟᱹᱴᱤᱧ ᱞᱟᱹᱜᱤᱫ ᱮ ᱡᱳᱨ ᱡᱚᱵᱚᱨᱫᱚᱥ ᱮ ᱪᱷᱩᱴᱟᱹᱣ ᱮᱱᱟ᱾ ᱟᱹᱛᱩ ᱦᱚᱲ ᱡᱩᱢᱤᱫ ᱠᱟᱛᱮ 3 ᱜᱷᱚᱱᱴᱟ ᱜᱟᱱ ᱠᱚ ᱟᱠᱚᱴ ᱠᱮᱫᱮᱭᱟ ᱟᱨ ᱡᱳᱨ ᱡᱚᱵᱚᱨᱫᱚᱥ ᱟᱠᱚᱣᱟᱜ ᱞᱮᱴᱚ ᱨᱮ ᱡᱳᱨ ᱡᱚᱵᱚᱨᱫᱚᱥ ᱠᱚ ᱫᱚᱥᱠᱚᱛ ᱦᱚᱪᱚ ᱠᱮᱫᱮᱭᱟ᱾ ᱢᱮᱱᱠᱷᱟᱱ ᱛᱚᱦᱥᱤᱞᱫᱟᱨ ᱦᱟᱨ ᱵᱟᱝ ᱮ ᱢᱟᱱᱟᱣ ᱞᱮᱱᱟ᱾ ᱟᱹᱫᱤᱵᱟᱹᱥᱤ ᱠᱚ ᱪᱮᱛᱟᱱ ᱨᱮ ᱯᱩᱞᱤᱥ ᱠᱮᱥ ᱠᱮᱜᱼᱟᱭ᱾ ᱱᱚᱣᱟ ᱠᱚ ᱵᱟᱰᱟᱭ ᱧᱟᱢ ᱠᱟᱛᱮ ᱟᱹᱛᱩ ᱦᱚᱲ ᱫᱚᱢᱮ ᱠᱚ ᱨᱟᱹᱜᱤᱭᱮᱱᱟ᱾ ᱢᱟ ᱛᱚᱵᱮ ᱚᱸᱰᱮᱱᱟᱜ ᱵᱷᱤᱡᱩᱣᱟᱞ ᱵᱚᱱ ᱧᱮᱞ ᱧᱚᱜ ᱞᱮᱜᱮ᱾ ᱯᱷᱩᱞᱳ ᱦᱮᱢᱵᱨᱚᱢ᱾ ᱤᱧ ᱫᱚ ᱟᱹᱰᱤ ᱫᱚᱢᱮ ᱯᱮ ᱨᱟᱹᱜᱤᱜ ᱠᱟᱱ ᱛᱟᱦᱮᱸᱫ, ᱪᱮᱫᱟᱜ ᱚᱱᱟ ᱨᱟᱹᱜᱤ ᱨᱮᱱᱟᱜ ᱠᱟᱨᱚᱱ? ᱦᱳᱭ, ᱨᱟᱹᱜᱤ ᱨᱮᱭᱟᱜ ᱠᱟᱨᱚᱱ ᱫᱚ ᱦᱩᱭᱱᱟ, ᱢᱟᱲᱟᱝ ᱞᱮ ᱢᱤᱴᱤᱝ ᱠᱮᱜᱼᱟ ᱞᱮ ᱥᱠᱩᱞ ᱨᱮ ᱡᱮ ᱵᱟᱭ ᱵᱷᱟᱜᱚᱜᱼᱟ ᱢᱮᱱᱛᱮ᱾ ᱪᱮᱫ ᱱᱟᱜ ᱵᱷᱟᱜᱚᱜᱼᱟ? ᱚᱱᱟ ᱟᱹᱛᱩ ᱱᱟᱦᱟᱜ ᱥᱤᱢᱟᱹ, ᱟᱹᱛᱩ ᱥᱤᱢᱟᱹ ᱱᱟᱦᱟᱜ ᱟᱞᱮ ᱞᱮ ᱢᱮᱱ ᱠᱮᱜᱼᱟ ᱡᱮ ᱵᱟᱭ ᱵᱷᱟᱜᱚᱜᱼᱟ, ᱡᱟᱦᱟᱸ ᱞᱮᱠᱟ ᱢᱟᱲᱟᱝ ᱛᱟᱦᱮᱸ ᱞᱮᱱᱟ ᱚᱱᱠᱟ ᱜᱮ᱾ ᱟᱞᱮ ᱦᱚᱸ ᱟᱯᱮ ᱢᱟ ᱵᱟᱞᱮ ᱞᱟᱜᱟᱭᱮᱫ ᱯᱮᱭᱟ, ᱡᱮ ᱟᱵᱚ ᱫᱚ ᱱᱚᱝᱠᱟ ᱡᱩᱢᱤᱫ ᱜᱮᱵᱚᱱ ᱛᱟᱦᱮᱱᱟ, ᱢᱤᱫᱴᱟᱝ ᱟᱹᱛᱩ ᱪᱮᱫ ᱞᱮᱠᱟ ᱵᱷᱟᱜᱚᱜᱼᱟ? ᱟᱫᱚ ᱟᱠᱚ ᱠᱚ ᱢᱮᱱᱟ, "ᱵᱟᱝ, ᱟᱞᱮ ᱫᱚ ᱵᱷᱟᱜᱽ ᱞᱮ ᱤᱫᱤ ᱜᱮᱭᱟ᱾" ᱟᱞᱮ ᱞᱮ ᱢᱮᱱᱮᱫᱼᱟ, "ᱵᱟᱝᱟ, ᱟᱞᱚ ᱵᱷᱟᱜᱚᱜ ᱢᱟ᱾" ᱚᱱᱟ ᱠᱷᱟᱹᱛᱤᱨ ᱟᱞᱮ ᱞᱮ ᱦᱮᱸ ᱥᱤᱠᱟᱹᱨᱱᱟ, ᱡᱚᱛᱚ ᱦᱚᱲ ᱜᱮ ᱱᱚᱣᱟ ᱞᱮ ᱵᱷᱟᱜᱟᱣᱮᱱᱟ, ᱢᱤᱴᱤᱝ ᱦᱩᱭ ᱠᱮᱜᱼᱟ ᱞᱮ᱾ ᱟᱠᱚ ᱦᱚᱸᱠᱚ ᱪᱟᱞᱟᱣᱮᱱᱟ ᱚᱱᱛᱮ ᱡᱷᱟᱹᱨᱤ ᱥᱟᱹᱭ ᱥᱮᱫ, ᱟᱞᱮ ᱦᱚᱸ ᱚᱲᱟᱜ ᱞᱮ ᱵᱚᱞᱚ ᱵᱟᱲᱟᱭᱮᱱᱟ᱾ ᱡᱮᱛᱮ ᱵᱷᱟᱜᱽ ᱞᱮᱠᱷᱟᱱ ᱫᱚ ᱪᱮᱫ ᱱᱚᱝᱠᱟ ᱮᱴᱠᱮᱴᱚᱬᱮ, ᱪᱮᱫ ᱚᱱᱠᱟ ᱦᱩᱭ ᱫᱟᱲᱮᱭᱟᱜᱼᱟ? ᱚᱱᱟ ᱮᱴᱠᱮᱴᱚᱬᱮ ᱦᱩᱭᱩᱜ ᱠᱷᱟᱹᱛᱤᱨ ᱜᱮ ᱱᱟᱦᱟᱜ ᱟᱞᱮ ᱫᱚᱞᱮ ᱵᱟᱞᱮ ᱟᱲᱟᱜᱮᱜᱼᱟ᱾ ᱮᱴᱠᱮᱴᱚᱬᱮ ᱫᱚ ᱪᱮᱫ? ᱚᱱᱟ ᱦᱟᱥᱟ ᱠᱚ ᱡᱟᱦᱟᱸ ᱟᱵᱚ ᱟᱹᱫᱤᱵᱟᱹᱥᱤᱭᱟᱜ ᱟᱹᱫᱤᱵᱟᱹᱥᱤ ᱦᱟᱥᱟ, ᱦᱟᱥᱟ ᱢᱮᱱᱟᱜᱼᱟ, ᱚᱱᱟ ᱠᱚ ᱨᱮᱡ ᱞᱮᱭᱟ ᱠᱚ᱾ ᱮᱱᱠᱷᱟᱱ ᱟᱵᱚ ᱟᱹᱫᱤᱵᱟᱹᱥᱤ ᱪᱮᱛᱟᱱ ᱨᱮ ᱱᱟᱦᱟᱪᱟᱨ ᱞᱟᱜᱟᱣ ᱠᱟᱛᱮ ᱟᱠᱚ ᱚᱱᱟ ᱥᱩᱸᱰᱤ, ᱢᱟᱱᱮ ᱪᱷᱟᱹᱛᱤᱠ ᱟᱹᱛᱩ ᱱᱟᱦᱟᱜ ᱢᱤᱫᱴᱤᱡ ᱠᱚ ᱵᱮᱱᱟᱣ ᱠᱚᱣᱟ ᱢᱮᱱᱛᱮ ᱠᱚ ᱪᱟᱞ ᱦᱚᱲ ᱠᱟᱱᱟ ᱠᱚ, ᱢᱮᱱᱮᱜᱼᱟ᱾ ᱡᱟᱶᱟᱭ ᱜᱚᱢᱠᱮ ᱠᱚ ᱱᱚᱰᱮ ᱠᱚ ᱫᱚᱦᱚ ᱟᱠᱟᱫ ᱠᱚᱣᱟ, ᱦᱚᱯᱚᱱ ᱮᱨᱟ ᱡᱟᱶᱟᱭ ᱜᱚᱢᱠᱮ᱾ ᱚᱱᱟ ᱠᱷᱟᱹᱛᱤᱨ ᱟᱞᱮ ᱵᱟᱞᱮ ᱟᱲᱟᱜ ᱞᱮᱜᱼᱟ᱾ ᱚᱱᱟ ᱠᱷᱟᱹᱛᱤᱨ ᱵᱟᱞᱮ ᱟᱲᱟᱜ ᱠᱚᱣᱟ᱾ ᱡᱮ ᱟᱠᱚ ᱫᱚᱠᱚ ᱪᱟᱞᱟᱣᱮᱱᱟ ᱠᱚ᱾ ᱱᱚᱣᱟ ᱫᱚ ᱛᱮᱸᱜᱮᱱ ᱟᱹᱛᱩ ᱫᱤᱥᱚᱢ ᱠᱟᱱᱟ ᱟᱨ ᱚᱱᱟ ᱫᱚ ᱢᱟᱱᱮ ᱦᱮᱡ ᱪᱟᱞ ᱟᱠᱟᱱᱟ ᱠᱚ, ᱚᱱᱟ ᱚᱲᱟᱜ ᱠᱟᱱᱟ᱾ ᱦᱳᱭ, ᱱᱩᱠᱩ ᱫᱚ ᱵᱟᱠᱚ ᱟᱹᱜᱩ ᱟᱠᱟᱫ ᱠᱚᱣᱟ᱾ ᱞᱟᱹᱭ ᱠᱟᱜ ᱢᱟᱱᱮ ᱩᱱᱤ ᱡᱟᱦᱟᱸ ᱞᱮᱠᱟ ᱵᱷᱟᱜᱟᱭ, ᱛᱚ ᱱᱤᱛᱚᱜ ᱨᱮᱱᱟᱜ ᱚᱱᱟ ᱫᱚ ᱥᱚᱲᱚᱡᱚᱱᱛᱨᱚ ᱵᱟᱝ ᱠᱟᱱᱟ, ᱟᱹᱰᱤ ᱫᱤᱱ ᱨᱮᱱᱟᱜ ᱥᱚᱲᱚᱡᱚᱱᱛᱨᱚ ᱠᱟᱱᱟ᱾ ᱛᱚ ᱥᱚᱨᱠᱟᱨ ᱞᱟᱹᱭ ᱠᱟᱜ ᱵᱷᱟᱜᱽ ᱜᱮᱭᱟ, ᱟᱯᱮ ᱪᱮᱫ ᱯᱮ ᱪᱤᱠᱟᱹᱭᱟ? ᱵᱷᱟᱜᱽ ᱠᱷᱟᱱᱮ ᱚᱱᱠᱟ ᱜᱮ ᱟᱨᱦᱚᱸ ᱞᱮ ᱧᱮᱞᱟ, ᱤᱭᱟᱹᱭᱟᱞᱮ, ᱪᱮᱛᱟᱱ ᱥᱮᱫ ᱞᱮ ᱧᱮᱞᱟ᱾ ᱚᱱᱟ ᱵᱟᱞᱮ ᱵᱷᱟᱜᱽ ᱤᱫᱤ ᱠᱟᱛᱮ ᱜᱮ ᱛᱚ ᱱᱚᱣᱟ ᱜᱚᱱᱰᱚᱜᱳᱞ ᱢᱟᱞᱮ ᱪᱟᱹᱞᱩᱭᱟ᱾ ᱦᱳᱭ, ᱦᱚᱪᱚᱣᱟ᱾ ᱵᱷᱟᱜᱽ ᱞᱮᱱᱟ᱾ ᱥᱮᱫᱟᱭ ᱦᱩᱱᱟᱹᱝ ᱦᱩᱭ ᱠᱚᱜᱼᱟ, ᱮᱱᱠᱷᱟᱱ ᱫᱚ ᱵᱷᱟᱜᱚᱜ ᱠᱟᱱᱟ᱾ ᱚᱱᱠᱟ ᱢᱟ ᱟᱵᱚ ᱥᱟᱱᱛᱟᱲ ᱪᱮᱛᱟᱱ ᱨᱮ ᱱᱟᱦᱟᱪᱟᱨ ᱞᱟᱜᱟᱣ ᱠᱟᱛᱮ ᱟᱠᱚ ᱩᱱᱠᱩ ᱪᱷᱟᱹᱛᱤᱠ ᱠᱚᱠᱚ ᱮᱲᱮ ᱪᱟᱵᱟ ᱵᱚᱱᱟ᱾ ᱮᱲᱮ ᱪᱟᱵᱟ ᱞᱮᱭᱟ ᱠᱚ᱾ ᱮᱱᱠᱷᱟᱱ ᱢᱟ ᱟᱞᱮ ᱠᱚ ᱞᱟᱜᱟ ᱞᱮᱭᱟ, ᱟᱞᱮ ᱮᱱᱠᱷᱟᱱ ᱚᱠᱟ ᱨᱮᱞᱮ ᱛᱟᱦᱮᱱᱟ? ᱟᱞᱮ ᱨᱮᱱ ᱜᱤᱫᱽᱨᱟᱹ ᱯᱤᱫᱽᱨᱟᱹ ᱚᱠᱟ ᱨᱮᱠᱚ ᱛᱟᱦᱮᱱᱟ? ᱟᱞᱮ ᱡᱩᱫᱤ ᱞᱮ ᱮᱲᱮ ᱪᱟᱵᱟ ᱪᱮᱫ ᱞᱮᱠᱟᱱᱟᱜ ᱟᱯᱮᱭᱟᱜ, ᱪᱮᱫ ᱞᱮᱠᱟᱱᱟᱜ ᱤᱭᱟᱹ ᱛᱟᱦᱮᱸ ᱠᱚᱜᱼᱟ? ᱢᱟᱱᱮ ᱪᱮᱫ ᱞᱮᱠᱟᱱᱟᱜ ᱥᱟᱯᱲᱟᱣ ᱛᱟᱦᱮᱱᱟ? ᱫᱷᱤᱱᱟᱹᱝ ᱡᱩᱫᱤ ᱠᱚ ᱵᱷᱟᱜᱟ, ᱡᱟᱦᱟᱸ ᱥᱚᱨᱠᱟᱨᱤ ᱦᱚᱲ ᱠᱚ ᱦᱤᱡᱩᱜᱼᱟ, ᱫᱷᱤᱱᱟᱹᱝ ᱪᱮᱫ ᱫᱷᱤᱱᱟᱹᱝ ᱡᱩᱫᱤ ᱚᱱᱠᱟ ᱠᱚ ᱦᱤᱡᱩᱜᱼᱟ, ᱟᱞᱮ ᱦᱚᱨ ᱛᱮᱞᱮ ᱟᱬᱜᱚᱱᱟ᱾ ᱦᱳᱭ᱾ ᱟᱨ ᱩᱱᱠᱩ ᱟᱞᱮ ᱞᱮ ᱤᱭᱟᱹ ᱠᱚᱣᱟ, ᱚᱠᱴᱟ ᱤᱭᱟᱹ, ᱦᱳᱭ, ᱟᱠᱚᱴ ᱠᱚᱣᱟᱞᱮ᱾ ᱢᱟᱲᱟᱝ ᱟᱞᱮ᱾ ᱩᱱᱠᱩ ᱡᱩᱫᱤ ᱠᱚ ᱦᱤᱡᱩᱜᱼᱟ, ᱮᱱᱠᱷᱟᱱ ᱟᱞᱮ ᱥᱤᱢᱟᱹ ᱠᱷᱚᱱᱟᱜ ᱵᱟᱞᱮ ᱵᱚᱞᱚ ᱦᱚᱪᱚ ᱟᱠᱚᱣᱟ᱾ ᱟᱨ ᱵᱚᱞᱚ ᱟᱠᱟᱱ ᱠᱷᱟᱱ ᱠᱚ, ᱱᱚᱝᱠᱟ ᱱᱮᱭᱟᱣ ᱛᱟᱯᱟᱢ ᱦᱩᱭᱩᱜᱼᱟ᱾ ᱟᱵᱚᱣᱟᱜ ᱡᱟᱦᱟᱸ ᱥᱟᱢᱟᱱ ᱢᱮᱱᱟᱜᱼᱟ, ᱟᱜᱼᱥᱟᱨ, ᱠᱷᱟᱸᱰᱟ, ᱠᱟᱹᱯᱤ ᱥᱟᱵ ᱠᱟᱛᱮ ᱞᱮ ᱞᱟᱜᱟ ᱠᱚᱣᱟ᱾ ᱵᱟᱞᱮ ᱵᱚᱞᱚᱜᱼᱟ᱾ ᱦᱳᱭ, ᱚᱱᱟᱜᱮ᱾ ᱢᱟᱱᱮ ᱪᱮᱫ ᱡᱩᱫᱤ, ᱟᱨ ᱪᱮᱫ ᱯᱮ ᱞᱟᱹᱭᱟ? ᱟᱨ ᱪᱮᱫ, ᱱᱚᱣᱟ ᱢᱟ ᱢᱟᱲᱟᱝ ᱠᱷᱚᱱᱟᱜ ᱦᱚᱸ, ᱱᱚᱣᱟ 2001 ᱠᱷᱚᱱᱟᱜ ᱱᱚᱣᱟ ᱜᱚᱱᱰᱚᱜᱳᱞ ᱢᱟ ᱪᱟᱹᱞᱩ ᱟᱠᱟᱱ ᱜᱮᱭᱟ, ᱟᱨ ᱱᱤᱛ ᱦᱚᱸ ᱱᱚᱜᱼᱚᱭ ᱪᱟᱹᱞᱩ ᱟᱠᱟᱱ ᱜᱮᱭᱟ᱾ ᱛᱚ ᱱᱚᱝᱠᱟ ᱜᱮ ᱥᱚᱵᱩᱫᱤᱱ ᱦᱩᱭᱩᱜᱼᱟ, ᱮᱱᱠᱷᱟᱱ ᱫᱚ ᱟᱜᱼᱥᱟᱨ ᱤᱭᱟᱹ ᱠᱟᱛᱮ ᱜᱩᱸᱰᱩᱨᱤᱭᱟᱹ ᱞᱮᱠᱟ ᱜᱚᱯᱚᱡ ᱦᱩᱭᱩᱜᱼᱟ᱾ ᱟᱞᱮ ᱦᱚᱸ ᱱᱚᱰᱮ ᱫᱚ ᱵᱟᱝ, ᱵᱚᱨᱚᱝ ᱞᱮ ᱞᱟᱜᱟ ᱠᱚᱣᱟ᱾ ᱦᱚᱸ, ᱵᱟᱞᱮ ᱟᱲᱟᱜᱟ, ᱵᱟᱞᱮ ᱟᱲᱟᱜᱟ, ᱵᱟᱞᱮ ᱟᱲᱟᱜᱟ, ᱵᱟᱞᱮ ᱟᱲᱟᱜᱟ᱾ ᱵᱟᱞᱮ ᱟᱲᱟᱜᱟ᱾ ᱱᱚᱣᱟ ᱫᱚ ᱥᱮᱫᱟᱭ ᱦᱟᱯᱲᱟᱢ, ᱟᱞᱮᱨᱮᱱ ᱜᱚᱲᱚᱢ ᱦᱟᱲᱟᱢ ᱠᱷᱚᱱᱟᱜ ᱦᱟᱯᱲᱟᱢ ᱠᱚ ᱡᱟᱦᱟᱸ ᱯᱤᱲᱦᱤ ᱯᱤᱲᱦᱤ ᱠᱚ ᱢᱟᱜ ᱧᱟᱢ ᱟᱹᱜᱩ ᱟᱠᱟᱫ ᱠᱚ, ᱢᱟᱜ ᱧᱟᱢ ᱟᱹᱜᱩ ᱡᱟᱭᱜᱟ ᱨᱮ ᱡᱩᱫᱤ ᱱᱚᱣᱟ ᱫᱚ ᱵᱟᱭ ᱦᱟᱹᱴᱤᱧ ᱥᱟᱱᱟᱭᱮᱫ ᱞᱮᱜᱮᱭᱟ ᱟᱨ ᱵᱟᱠᱚ ᱦᱟᱹᱴᱤᱧ ᱟᱹᱜᱩ ᱟᱠᱟᱫᱼᱟ, ᱡᱟᱦᱟᱸ ᱞᱮᱠᱟ ᱢᱮᱱᱟᱜᱼᱟ ᱚᱱᱠᱟ ᱜᱮ ᱛᱟᱦᱮᱱᱟ᱾ ᱟᱨ ᱱᱩᱠᱩ ᱡᱟᱦᱟᱸ ᱪᱮ ᱱᱟᱦᱟᱜ ᱮᱴᱟᱜ ᱡᱟᱹᱛᱤ ᱠᱚ, ᱫᱤᱠᱩ ᱠᱚ, ᱩᱱᱠᱩ ᱠᱚ ᱦᱮᱡ ᱠᱟᱛᱮ ᱱᱚᱣᱟ ᱠᱚ ᱨᱮᱡᱮᱫ ᱞᱮᱭᱟ, ᱛᱚ ᱱᱚᱣᱟ ᱫᱚ ᱵᱟᱞᱮ ᱦᱟᱹᱴᱤᱧ ᱦᱚᱪᱚᱣᱟᱜᱼᱟ, ᱛᱤᱥ ᱦᱚᱸ ᱦᱟᱹᱴᱤᱧ ᱫᱚ ᱵᱟᱭ ᱦᱩᱭᱩᱜᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱪᱳᱭᱛᱚᱱ ᱦᱮᱢᱵᱨᱚᱢ᱾ ᱡᱟᱦᱟᱸ ᱞᱮᱠᱟ ᱚᱸᱰᱮ ᱜᱚᱱᱰᱚᱜᱳᱞ ᱦᱩᱭᱱᱟ, ᱪᱮᱫ ᱞᱮᱠᱟ ᱛᱚᱦᱥᱤᱞᱫᱟᱨ ᱟᱯᱮ ᱠᱮᱥ ᱟᱠᱟᱫ ᱯᱮᱭᱟ? ᱦᱚᱸ, ᱟᱞᱮ ᱠᱮᱥ ᱟᱠᱟᱫ ᱞᱮᱭᱟᱭ᱾ ᱪᱮᱫ ᱨᱮᱱᱟᱜ ᱠᱮᱥ ᱨᱮ ᱪᱮᱫ ᱚᱞ ᱟᱠᱟᱫ ᱚᱱᱠᱟ? ᱠᱮᱥ ᱨᱮᱢᱟ ᱚᱱᱠᱟ ᱢᱟ ᱦᱟᱸᱜ ᱵᱟᱭ ᱵᱟᱲᱟᱭ ᱠᱟᱱᱟ, ᱚᱠᱟ ᱞᱮᱠᱟᱭ ᱚᱞ ᱟᱠᱟᱫ, ᱚᱠᱟ ᱞᱮᱠᱟ ᱫᱚ ᱵᱟᱝ ᱦᱟᱸᱜ, ᱚᱱᱟ ᱢᱟ ᱵᱟᱞᱮ ᱵᱟᱲᱟᱭ ᱟᱠᱟᱫᱼᱟ ᱦᱟᱸᱜ᱾ ᱦᱟᱡᱟᱨ ᱞᱮᱱᱟ ᱯᱮ ᱥᱮ ᱵᱟᱝ ᱛᱷᱟᱱᱟ ᱛᱮ? ᱚᱱᱠᱟ ᱫᱚ ᱦᱟᱡᱟᱨ ᱫᱚᱞᱮ ᱛᱟᱯᱚᱨᱮ ᱪᱟᱞᱟᱣ ᱫᱚᱞᱮ ᱪᱟᱞᱟᱣᱟ᱾ ᱟᱞᱮ ᱦᱚᱸ ᱢᱤᱫᱴᱟᱝ ᱛᱷᱟᱱᱟ ᱨᱮ ᱟᱞᱮ ᱦᱚᱸ ᱯᱷᱮᱨᱟᱨ ᱞᱮ ᱮᱢ ᱛᱚᱨᱟ ᱟᱠᱟᱫᱼᱟ᱾ ᱢᱟᱱᱮ ᱫᱟᱞ ᱞᱮᱫᱮ ᱯᱮ ᱪᱮᱫ? ᱚᱱᱟ ᱟᱯᱮ ᱫᱟᱞ ᱞᱮᱫᱮ ᱠᱷᱟᱹᱛᱤᱨ ᱱᱟᱦᱟᱜ ᱟᱯᱮ ᱠᱮᱥᱟᱜ ᱯᱮ, ᱦᱮᱸ ᱪᱮ? ᱦᱳᱭ, ᱟᱞᱮ ᱢᱟ, ᱫᱟᱞ ᱛᱚᱯᱚᱞ ᱫᱚ ᱵᱟᱝ ᱦᱩᱭ ᱠᱟᱱᱟ? ᱟᱞᱮ ᱢᱟ ᱢᱤᱫ ᱦᱤᱥᱟᱹᱵ ᱢᱟ ᱚᱱᱠᱟ ᱢᱟ ᱫᱟᱞ ᱢᱟ ᱵᱟᱞᱮ ᱫᱟᱞ ᱟᱠᱟᱫᱮᱭᱟ᱾ ᱡᱮᱛᱮ ᱵᱮᱲᱮ ᱟᱞᱮ ᱱᱚᱰᱮ ᱢᱤᱫᱴᱟᱝ ᱟᱹᱛᱩ ᱵᱤᱵᱷᱟᱡᱚᱱ ᱨᱮᱱᱟᱜ ᱢᱤᱫᱴᱟᱝ ᱫᱩᱯᱲᱩᱵ ᱦᱩᱭ ᱞᱮᱱᱟ, ᱜᱟᱞᱢᱟᱨᱟᱣ ᱤᱭᱟᱹ ᱮᱱᱟ, ᱛᱟᱨᱯᱚᱨ ᱚᱱᱟᱨᱮ ᱚᱱᱟ ᱤᱭᱟᱹ ᱠᱮᱜᱼᱟ ᱞᱮ ᱡᱮ ᱟᱹᱛᱩ ᱵᱟᱝ ᱵᱷᱟᱜᱟᱜᱼᱟ ᱢᱮᱱᱛᱮ ᱟᱞᱮ ᱵᱟᱞᱮ ᱨᱮᱵᱮᱱ ᱞᱮᱱᱟ᱾ ᱚᱱᱮ ᱡᱮ ᱱᱟᱦᱟᱜ ᱯᱮ ᱫᱩᱯᱲᱩᱵ ᱞᱮᱱ ᱫᱚ, ᱢᱟᱱᱮ ᱦᱟᱱᱟ ᱴᱚᱞᱟ ᱨᱮᱱ ᱱᱚᱣᱟ ᱴᱚᱞᱟ ᱨᱮᱱ ᱯᱮ ᱢᱮᱥᱟ ᱞᱮᱱᱟ ᱥᱮ ᱵᱟᱝ? ᱦᱚᱸ, ᱵᱟᱱᱟᱨ ᱴᱚᱞᱟ ᱨᱮᱱ ᱞᱮ ᱢᱮᱥᱟ ᱞᱮᱱᱟ᱾ ᱛᱚ ᱫᱩᱲᱩᱵ ᱨᱮᱱᱟᱜ ᱪᱮᱫ ᱯᱮ ᱴᱷᱟᱹᱣᱠᱟᱹ ᱞᱮᱜᱼᱟ? ᱫᱩᱲᱩᱵ ᱨᱮᱱᱟᱜ ᱴᱷᱟᱹᱣᱠᱟᱹ ᱠᱟᱛᱮ ᱫᱚ ᱟᱞᱮ ᱵᱟᱞᱮ ᱨᱮᱵᱮᱱ ᱠᱷᱟᱹᱛᱤᱨ ᱚᱱᱟ ᱤᱭᱟᱹ ᱢᱤᱴᱤᱝ ᱫᱚ ᱛᱟᱨᱯᱚᱨᱮ ᱵᱷᱟᱸᱜᱚᱲ ᱨᱟᱹᱯᱩᱫ ᱮᱱᱟ᱾ ᱨᱟᱹᱯᱩᱫ ᱮᱱ ᱯᱚᱨᱮ ᱛᱟᱨᱯᱚᱨᱮ ᱟᱠᱚ ᱮᱰᱤᱥᱚᱱᱟᱞ ᱛᱚᱦᱥᱤᱞᱫᱟᱨ ᱩᱱᱤ ᱦᱮᱡ ᱤᱭᱟᱹ ᱠᱟᱛᱮᱱ ᱛᱟᱨᱯᱚᱨᱮ ᱩᱱᱠᱩ ᱫᱚ ᱦᱟᱱᱛᱮ ᱡᱷᱟᱹᱞ ᱥᱮᱫ ᱠᱚ ᱪᱟᱞᱟᱣᱮᱱᱟ, ᱟᱞᱮ ᱡᱮ ᱡᱟᱦᱟᱨ ᱚᱲᱟᱜ ᱞᱮ ᱨᱩᱣᱟᱹᱲᱮᱱᱟ᱾ ᱚᱱᱟ ᱯᱚᱨᱮ ᱢᱮᱨᱚᱢ ᱜᱩᱯᱤ ᱠᱚ ᱛᱟᱭᱚᱢ ᱚᱱᱛᱮ ᱨᱮ ᱚᱠᱟ ᱜᱟᱰᱟ ᱟᱲᱮ ᱥᱮᱫ ᱠᱚᱨᱮ ᱠᱷᱚᱱ ᱚᱱᱛᱮ ᱠᱷᱚᱱ ᱠᱚ ᱥᱤᱢᱟᱹᱭ ᱫᱮᱠᱷᱟᱣ ᱠᱟᱱ ᱛᱟᱦᱮᱱᱟ᱾ ᱟᱞᱮ ᱢᱮᱨᱚᱢ ᱜᱩᱯᱤ ᱠᱚ ᱞᱟᱹᱭᱟᱫ ᱞᱮᱛᱮ᱾ ᱚᱱᱟ ᱥᱤᱢᱟᱹ ᱫᱷᱤᱨᱤ ᱠᱚ ᱵᱤᱫᱮᱫ ᱛᱟᱦᱮᱸᱫ ᱥᱮ? ᱦᱚᱸ, ᱵᱤᱫᱮᱫ ᱛᱟᱦᱮᱱᱟᱠᱚ ᱯᱨᱟᱭ ᱯᱟᱞᱮᱱ᱾ ᱪᱤᱱᱦᱟᱹᱴᱮ ᱛᱟᱦᱮᱸ ᱠᱟᱱᱟ᱾ ᱪᱤᱱᱦᱟᱹᱴᱮ ᱛᱟᱦᱮᱱᱟᱠᱚ᱾ ᱛᱟᱨᱯᱚᱨᱮ ᱟᱞᱮ ᱞᱮ ᱵᱟᱲᱟᱭ ᱧᱟᱢ ᱠᱮᱜᱼᱟ ᱡᱮᱛᱮ ᱵᱮᱲᱮ, ᱛᱟᱨᱯᱚᱨᱮ ᱞᱮ ᱪᱟᱞᱟᱣᱮᱱ ᱛᱮ ᱛᱟᱨᱯᱚᱨᱮ ᱞᱮ ᱜᱷᱮᱨᱟᱣ ᱠᱮᱫ ᱠᱚᱣᱟ᱾ ᱛᱚ ᱱᱚᱰᱮ ᱱᱟᱦᱟᱜ ᱠᱚ ᱠᱮᱥ ᱟᱠᱟᱫ ᱯᱮ ᱫᱚ, ᱦᱮᱸ? ᱟᱨ ᱛᱤᱥᱚᱜ ᱱᱚᱝᱠᱟ ᱱᱟᱦᱟᱜ ᱱᱳᱴᱤᱥ ᱠᱚ ᱦᱮᱡ ᱟᱠᱟᱫ ᱯᱮᱭᱟ ᱥᱮ ᱵᱟᱝ, ᱱᱤᱭᱟᱹ ᱛᱟᱹᱨᱤᱠᱷ ᱦᱤᱞᱳᱜ ᱱᱟᱦᱟᱜ ᱟᱯᱮ ᱪᱟᱞᱟᱜ ᱯᱮ ᱢᱮᱱᱛᱮ? ᱚᱱᱠᱟ ᱪᱟᱞᱟᱜ ᱞᱟᱹᱜᱤᱫ ᱫᱚ ᱱᱳᱴᱤᱥ ᱵᱟᱠᱚ ᱮᱢ ᱟᱠᱟᱫ ᱞᱮᱭᱟ᱾ ᱪᱮᱫ ᱵᱤᱱ ᱞᱟᱹᱭᱟ, ᱢᱟᱱᱮ ᱥᱚᱨᱠᱟᱨᱮ ᱟᱹᱰᱤ ᱫᱤᱱ ᱠᱷᱚᱱᱟᱜ ᱱᱚᱣᱟ ᱨᱮᱱᱟᱜ ᱡᱳᱡᱚᱱᱟᱭ ᱪᱟᱹᱞᱩ ᱟᱠᱟᱫᱼᱟ, ᱥᱟᱱᱛᱟᱲ ᱵᱷᱟᱜᱽ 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 ᱛᱮ ᱯᱩᱨᱟᱹ ᱵᱷᱟᱜᱽ ᱪᱟᱵᱟ ᱠᱮᱫ ᱠᱚᱣᱟ᱾ ᱱᱤᱛᱚᱜ ᱫᱚ ᱵᱷᱟᱜᱽ ᱠᱚᱜᱮᱭᱟᱭ᱾ ᱪᱮᱫ ᱵᱤᱱ ᱢᱮᱛᱟᱭᱟ ᱥᱚᱨᱠᱟᱨ, ᱪᱮᱫ ᱵᱤᱱ ᱞᱟᱹᱭᱟ? ᱪᱮᱫ ᱢᱮᱛᱟᱭᱟ? ᱢᱤᱫ ᱦᱤᱥᱟᱹᱵ ᱟᱹᱞᱤᱧ ᱫᱚ ᱱᱤᱱᱟᱹᱜ ᱞᱤᱧ ᱢᱮᱱᱟ, ᱥᱚᱨᱠᱟᱨ ᱢᱤᱫ ᱦᱤᱥᱟᱹᱵ ᱨᱮ ᱡᱩᱫᱤ ᱵᱷᱟᱜᱽ ᱮ ᱢᱮᱱᱟ, ᱟᱞᱮ ᱫᱚ ᱚᱱᱟ ᱵᱟᱞᱮ ᱨᱮᱵᱮᱱ ᱠᱟᱱᱟ᱾ ᱪᱮᱫᱟᱜ ᱵᱟᱞᱮ ᱨᱮᱵᱮᱱ ᱠᱟᱱᱟ? ᱢᱤᱫ ᱦᱤᱥᱟᱹᱵ ᱢᱮᱱ ᱞᱮᱠᱷᱟᱱ ᱟᱵᱚ ᱫᱚ ᱢᱤᱫᱴᱟᱝ ᱥᱤᱰᱩᱞ ᱨᱮᱱ ᱦᱚᱲ ᱠᱟᱱᱟ ᱵᱚ᱾ ᱟᱵᱚ ᱫᱚ ᱯᱮᱥᱟ ᱟᱹᱭᱤᱱ, ᱚᱱᱟ ᱥᱚᱝᱵᱤᱫᱷᱟᱱ ᱨᱮᱦᱚᱸ ᱟᱵᱚ ᱯᱮᱥᱟ ᱜᱨᱟᱢᱚ ᱢᱮᱱᱛᱮ ᱚᱱᱟ ᱫᱚ ᱢᱮᱱᱟᱜᱼᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱱᱟᱹᱝ ᱜᱮ᱾ ᱥᱟᱱᱟᱢ ᱠᱚᱜᱮ ᱢᱩᱪᱟᱹᱫ ᱡᱚᱦᱟᱨ᱾